ᱪᱮᱫ ᱞᱮᱠᱟᱢ ᱵᱷᱟᱹᱵᱤᱧ ᱠᱟᱱᱟ ᱱᱟ? ᱟᱹᱰᱤ ᱟᱢᱟᱜ ᱤᱡ ᱜᱚᱫ ᱠᱮᱫ ᱛᱤᱧ ᱦᱮᱲ ᱜᱚᱫᱚᱜ ᱠᱟᱱ ᱛᱟᱯᱮᱭᱟ ᱥᱮ? ᱰᱟᱹᱱᱩᱜ ᱠᱟᱱᱟᱢ, ᱰᱟᱹᱱ ᱵᱟᱱᱟ᱾ ᱱᱚᱰᱮᱢ ᱰᱟᱹᱱᱩᱜ ᱠᱟᱱᱟ ᱥᱮ? ᱰᱟᱹᱱ ᱫᱚ ᱵᱟᱝᱟ, ᱰᱟᱹᱱ ᱫᱚ ᱪᱤᱞᱤ ᱱᱟ? ᱰᱚᱱ ᱠᱟᱹᱱᱟᱹᱧ, ᱰᱚᱱ᱾ ᱪᱤᱞᱤ ᱵᱷᱟᱹᱵᱤᱧ ᱠᱟᱱᱟ? ᱪᱤᱞᱤ ᱰᱟᱹᱱ ᱥᱮ ᱰᱚᱱ? ᱱᱚᱰᱮ ᱤᱡ ᱤᱡ ᱛᱮᱢ ᱰᱚᱱᱚᱜᱼᱟ, ᱱᱚᱰᱮ ᱰᱟᱹᱱ ᱰᱟᱹᱱ ᱛᱮᱢ ᱤᱡᱟ᱾ ᱪᱤᱞᱤᱢ ᱢᱚᱱᱮ ᱠᱟᱜᱼᱟ? ᱵᱟᱝᱟ, ᱱᱚᱣᱟ ᱟᱞᱮᱭᱟᱜ ᱵᱟᱲᱜᱮ ᱫᱚ ᱪᱮᱫ ᱮᱢ ᱢᱚᱱᱮ ᱠᱟᱜᱼᱟ? ᱦᱮᱸ, ᱱᱚᱰᱮ ᱫᱚ ᱪᱮᱫ ᱯᱟᱹᱭᱠᱷᱟᱱᱟᱢ ᱢᱚᱱᱮ ᱠᱟᱜᱼᱟ? ᱥᱮ ᱦᱮᱡ ᱠᱟᱛᱮ ᱱᱚᱰᱮ ᱰᱟᱹᱱ ᱰᱟᱹᱱ ᱛᱮᱢ ᱤᱡᱟ ᱱᱚᱰᱮ᱾ ᱥᱚᱞᱢᱟ ᱰᱚᱱ ᱪᱮᱫ ᱮᱢ ᱤᱭᱟᱹᱜ ᱠᱟᱱᱟ? ᱟᱢ ᱫᱚ ᱟᱞᱚᱢ ᱫᱟᱞᱤᱧᱟ, ᱰᱟᱹᱱ ᱥᱟᱹᱲᱤ᱾ ᱵᱟᱹᱧ ᱫᱟᱞᱤᱧᱟ, ᱫᱟᱞᱤᱧᱟ᱾ ᱟᱢ ᱫᱚ ᱵᱟᱹᱧ ᱫᱟᱞᱤᱧᱟ, ᱰᱚᱱ ᱥᱚᱞᱢᱟᱢ ᱫᱟᱞᱮᱭᱟ᱾ ᱰᱚᱱ ᱥᱚᱞᱢᱟᱢ ᱫᱟᱞᱮᱭᱟ, ᱟᱢ ᱫᱚ ᱪᱤᱞᱤ ᱠᱟᱱᱟᱢ? ᱪᱤᱞᱤ ᱠᱟᱱᱟᱢ? ᱟᱞᱮᱭᱟᱜ ᱵᱟᱲᱜᱮ᱾ ᱮ ᱨᱩᱭᱟᱹ, ᱮ ᱫᱚᱱᱟ, ᱮ ᱱᱤᱝᱠᱟᱹᱭᱟ, ᱦᱤᱡᱩᱜ ᱢᱮ᱾ ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱪᱟᱵᱟᱭᱮᱱᱟ, ᱪᱟᱵᱟᱭᱮᱱᱟ᱾ ᱪᱟᱵᱟᱭᱮᱱᱟ, ᱤᱧ ᱦᱚᱧ ᱞᱟᱸᱜᱟ ᱪᱟᱵᱟᱭᱮᱱᱟ᱾ ᱵᱟᱯ ᱨᱮ᱾ ᱵᱟᱞᱟᱝ ᱥᱟᱵ ᱫᱟᱲᱮᱭᱟᱜ ᱠᱟᱱᱟ᱾ ᱪᱮᱫ ᱭᱟᱭ ᱫᱟᱹᱲ ᱫᱟᱲᱮᱭᱟᱜ ᱠᱟᱱᱟ ᱭᱟ? ᱪᱮᱫ ᱱᱟᱱᱟ ᱱᱟᱱᱟ ᱠᱟᱴᱟ ᱭᱟ ᱯᱷᱮᱫ ᱠᱟᱜ ᱠᱟᱱᱟ ᱭᱟ᱾ ᱮ, ᱪᱮᱫ ᱞᱟᱝ ᱪᱤᱠᱟᱹᱭᱟ ᱢᱟᱥᱮ? ᱢᱟᱱᱮ, ᱥᱚᱞᱢᱟ ᱢᱮᱰᱟᱢ ᱪᱮᱫ ᱞᱟᱝ ᱞᱟᱹᱭᱟᱭᱟ? ᱟᱨ ᱪᱮᱫ ᱞᱟᱝ ᱵᱟᱞᱟᱝ ᱫᱟᱲᱮᱭᱟᱜᱼᱟ ᱢᱮᱱᱛᱮ ᱞᱟᱝ ᱞᱟᱹᱭᱟᱭᱟ? ᱞᱟᱹᱭᱟᱭᱟᱞᱟᱝ ᱵᱟ᱾ ᱥᱟᱹᱨᱤ ᱠᱟᱛᱷᱟ ᱞᱟᱝ ᱞᱟᱹᱭᱟᱭᱟ ᱵᱟ᱾ ᱥᱟᱹᱨᱤ ᱠᱟᱛᱷᱟ ᱜᱮ ᱟᱫᱚ᱾ ᱛᱤ ᱞᱟᱝ ᱛᱩᱞ ᱜᱚᱫ ᱠᱟᱜᱼᱟ᱾ ᱥᱤᱞᱤᱱᱰᱟᱨ᱾ ᱥᱟᱨᱮᱱᱰᱟᱨᱚᱜ ᱟᱞᱟᱝ᱾ ᱟᱨ ᱥᱩᱱᱩᱢ ᱠᱷᱚᱨᱪᱚ ᱫᱮᱭᱟᱞᱟᱝ ᱠᱚᱭ ᱜᱮᱭᱟ᱾ ᱦᱮᱸ, ᱪᱮᱥᱴᱟᱭᱟᱞᱟᱝ᱾ ᱵᱩᱡᱷᱟᱹᱣ? ᱦᱮᱸ᱾ ᱠᱚᱭ ᱧᱚᱜ ᱜᱮᱭᱟᱞᱟᱝ, ᱟᱨ ᱡᱚᱢ ᱠᱷᱚᱨᱪᱚ ᱠᱚ ᱠᱟᱹᱴᱤᱡ ᱞᱟᱝ ᱠᱚᱭ ᱧᱚᱜ ᱜᱮᱭᱟ, ᱵᱩᱡᱷᱟᱹᱣ? ᱡᱟᱦᱟᱸ ᱪᱟᱵᱟᱭᱮᱱᱟ, ᱦᱳᱭ, ᱦᱳᱭ᱾ ᱱᱤᱦᱟᱹᱛᱤ ᱱᱚᱜᱼᱚᱭ ᱡᱮ ᱞᱟᱡ ᱯᱷᱟᱸᱠᱟᱭᱮᱱ ᱫᱚ ᱵᱟᱥᱮ? ᱦᱳᱭ᱾ ᱟᱨ ᱦᱟᱱᱟ ᱟᱨᱟᱜ ᱥᱩᱱᱩᱢ ᱠᱟᱹᱴᱤᱡ ᱞᱟᱝ ᱠᱷᱟᱹᱲ ᱧᱚᱜᱟᱜᱼᱟ ᱞᱟᱡ ᱵᱷᱤᱛᱤᱨ ᱨᱮ᱾ ᱦᱳᱭ, ᱚᱱᱟ ᱦᱚᱸ ᱵᱟᱝ ᱥᱚᱢᱵᱷᱚᱵᱚᱜ ᱠᱷᱟᱱ ᱫᱚ ᱴᱷᱤᱠ ᱜᱮᱭᱟ᱾ ᱦᱮᱸ, ᱪᱚᱞᱚ ᱞᱟᱝ ᱨᱩᱣᱟᱹᱲ ᱞᱮᱱ ᱜᱮ᱾ ᱧᱩᱛᱩᱢ ᱛᱤᱧ ᱫᱚᱱ ᱥᱚᱞᱢᱟ, ᱵᱟᱝ ᱥᱟᱰᱮ ᱛᱤᱧᱟ ᱜᱚᱞᱢᱟ, ᱚᱠᱚᱭ ᱦᱚᱸ ᱵᱟᱠᱚ ᱠᱷᱟᱹᱛᱤᱨᱟᱜ ᱛᱤᱧᱟ ᱨᱚᱲ ᱢᱟ᱾ ᱤᱧᱟᱜ ᱯᱟᱱ ᱡᱚᱢ ᱧᱮᱞᱛᱮ ᱞᱟᱸᱫᱟᱭᱟᱠᱚ ᱠᱚᱲᱟ ᱢᱟ᱾ ᱚᱱᱛᱮ ᱫᱚ ᱪᱮᱫ ᱮᱢ ᱦᱟᱛᱮ? ᱦᱚᱸ, ᱢᱮᱰᱟᱢ, ᱦᱚᱸ, ᱦᱚᱸ᱾ ᱵᱩᱡᱷᱟᱹᱣ ᱠᱮᱜᱼᱟᱢ? ᱦᱚᱸ, ᱵᱩᱡᱷᱟᱹᱣ ᱠᱮᱜᱼᱟᱹᱧ, ᱢᱮᱰᱟᱢ᱾ ᱩᱱᱠᱤᱱ ᱡᱟᱞ ᱪᱟᱴᱟᱧ ᱵᱷᱮᱡᱟ ᱟᱠᱟᱫ ᱠᱤᱱᱟ, ᱱᱤᱛ ᱦᱚᱸ ᱩᱱᱤ ᱵᱟᱹᱭᱡᱩ ᱵᱟᱹᱠᱤ ᱥᱟᱵ ᱟᱹᱜᱩ ᱫᱟᱲᱮ ᱦᱩᱭ ᱠᱟᱱᱟ᱾ ᱵᱟᱹᱠᱤ ᱥᱟᱵ ᱟᱹᱜᱩ ᱫᱟᱲᱮ? ᱦᱮᱸ, ᱦᱮᱡ ᱛᱮᱠᱤᱱ ᱦᱤᱡᱩᱜ ᱢᱟ, ᱱᱩᱭ ᱴᱷᱚᱠᱟᱣ ᱠᱤᱱᱟᱹᱧ, ᱢᱟᱱᱮ ᱴᱷᱚᱠᱟᱣ ᱠᱤᱱᱟ᱾ ᱢᱮᱰᱟᱢ, ᱤᱧᱤᱧ ᱪᱟᱞᱟᱣ ᱞᱮᱱᱠᱷᱟᱱ ᱱᱤᱛ ᱜᱤᱧ ᱠᱚᱠᱮ ᱟᱹᱜᱩ ᱠᱮᱭᱟ ᱦᱩᱱᱟᱹᱝ᱾ ᱤᱭᱟᱹ, ᱟᱢᱟᱜ ᱱᱚᱰᱮ ᱛᱷᱩᱜ ᱠᱚ ᱮᱛᱟᱱ ᱛᱤᱧᱟ ᱭᱟ᱾ ᱢᱮᱰᱟᱢ, ᱟᱨ ᱠᱟᱹᱴᱤᱡ ᱮᱢ ᱛᱷᱩᱭᱟ᱾ ᱢᱮᱰᱟᱢ, ᱜᱟᱹᱰᱤ ᱥᱟᱰᱮ ᱟᱸᱡᱚᱢᱚᱜ ᱠᱟᱱᱟ, ᱦᱮᱡ ᱮᱱᱟ ᱠᱤᱱ ᱪᱮᱫ ᱪᱚ? ᱩᱠᱩᱨ ᱠᱤᱱ, ᱩᱠᱩᱨ ᱠᱤᱱ, ᱩᱠᱩᱨ ᱠᱤᱱ? ᱦᱟᱹᱠᱤᱱ ᱦᱤᱡᱩᱜ ᱠᱟᱱᱟ ᱠᱤᱱ, ᱦᱤᱡᱩᱜ ᱠᱟᱱᱟ ᱠᱤᱱ ᱢᱟᱲᱟᱝ᱾ ᱩᱱᱤ ᱢᱟᱹᱡᱷᱤ ᱢᱟ ᱵᱟᱹᱠᱤᱱ ᱥᱟᱵ ᱟᱹᱜᱩ ᱫᱟᱲᱮ ᱟᱫᱮ ᱜᱮᱭᱟ᱾ ᱢᱟᱰᱟᱢ, ᱱᱩᱠᱤᱱ ᱥᱮᱴᱮᱨ ᱮᱱᱟ᱾ ᱢᱟᱰᱟᱢ, ᱡᱚᱦᱟᱨ ᱜᱮ᱾ ᱡᱚᱦᱟᱨ, ᱡᱚᱦᱟᱨ ᱜᱮ᱾ ᱩᱱᱤ ᱠᱩᱲᱤ ᱟᱹᱜᱩᱭ ᱞᱟᱹᱭᱟᱫ ᱵᱤᱱᱟ, ᱪᱮᱫ ᱵᱤᱱ ᱪᱤᱠᱟᱹᱭᱮᱫ ᱛᱟᱦᱮᱸᱜᱼᱟ? ᱵᱟᱹᱵᱤᱱ ᱥᱟᱵ ᱟᱹᱜᱩ ᱫᱟᱲᱮ ᱟᱫᱮᱭᱟ? ᱢᱟᱰᱟᱢ, ᱪᱮᱫ ᱞᱤᱧ ᱞᱟᱹᱭᱟ? ᱢᱟᱱᱮ, ᱠᱩᱫᱟᱹᱣ ᱫᱚᱞᱤᱧ ᱠᱩᱫᱟᱹᱣ ᱞᱮᱫ ᱜᱮᱭᱟ, ᱞᱟᱹᱭ ᱛᱟᱞᱟᱝ ᱢᱮ᱾ ᱵᱟᱹᱧ ᱥᱮᱴᱮᱨ ᱫᱟᱲᱮᱭᱟᱫᱮᱭᱟ, ᱦᱳᱭ᱾ ᱵᱟᱹᱧ ᱥᱮᱴᱮᱨ ᱫᱟᱲᱮᱭᱟᱫᱮᱭᱟ? ᱪᱮᱫ ᱞᱮᱠᱟᱱ, ᱩᱱᱤ ᱢᱟᱹᱡᱷᱤ ᱥᱟᱞᱟᱜ ᱢᱤᱫᱴᱟᱝ ᱵᱟᱹᱵᱤᱱ ᱫᱟᱲᱮ ᱞᱮᱱᱟ, ᱟᱹᱵᱤᱱ ᱫᱚ ᱪᱮᱫ ᱢᱟᱹᱭᱪᱟᱹ ᱠᱟᱱᱟ ᱵᱤᱱ ᱥᱮ, ᱦᱮᱸ? ᱢᱟᱱᱮ, ᱱᱚᱝᱠᱟᱭ ᱫᱟᱹᱲ ᱠᱮᱜᱼᱟᱭ, ᱟᱹᱞᱤᱧ ᱜᱮᱞᱤᱧ ᱞᱟᱸᱜᱟ ᱪᱟᱵᱟᱭᱮᱱᱟ, ᱟᱡ ᱢᱟᱭ ᱫᱟᱹᱲ ᱯᱟᱨᱚᱢ ᱠᱮᱫ ᱞᱤᱧᱟ᱾ ᱢᱟᱱᱮ, ᱩᱱᱠᱩ ᱵᱤᱨ ᱥᱮᱸᱫᱽᱨᱟ ᱡᱤᱞ ᱠᱷᱚᱱ ᱦᱚᱸ ᱟᱨᱚ ᱛᱟᱹᱦᱩ ᱜᱮ ᱯᱤᱲᱤᱡ ᱯᱤᱲᱤᱡ ᱫᱟᱹᱲ ᱠᱮᱫᱟ᱾ ᱧᱩᱛᱩᱢ ᱛᱤᱧ ᱫᱚᱱ ᱥᱚᱞᱢᱟ᱾ ᱵᱟᱝ ᱥᱟᱰᱮ ᱛᱤᱧᱟ ᱤᱧᱟᱹᱜ ᱜᱚᱞᱢᱟ᱾ ᱵᱟᱠᱚ ᱠᱷᱟᱹᱛᱤᱨᱟ ᱤᱧᱟᱹᱜ ᱨᱚᱲ ᱢᱟ᱾ ᱤᱧᱟᱹᱜ ᱵᱟᱝ ᱡᱚᱢ ᱧᱮᱞᱛᱮ ᱞᱟᱸᱫᱟᱭᱟᱠᱚ ᱠᱚᱲᱟ ᱢᱟ᱾ ᱚᱱᱟ ᱢᱟ ᱵᱟᱰᱟᱭ ᱠᱟᱛᱷᱟ ᱜᱮ᱾ ᱡᱟᱦᱟᱸᱧ ᱚᱱᱩᱢᱟᱱᱮᱜᱼᱟ, ᱩᱱᱤ ᱠᱩᱲᱤ ᱫᱚ ᱟᱨᱢᱤ ᱴᱨᱮᱱᱤᱝ ᱮ ᱦᱟᱛᱟᱣ ᱠᱟᱜᱼᱟ᱾ ᱟᱨᱢᱤ ᱴᱨᱮᱱᱤᱝ ᱮ ᱦᱟᱛᱟᱣ ᱠᱮᱫ, ᱟᱨᱢᱤ ᱴᱨᱮᱱᱤᱝ ᱮ ᱦᱟᱛᱟᱣ ᱠᱮᱫ᱾ ᱟᱹᱵᱤᱱ ᱡᱟᱦᱟᱸ ᱞᱮᱠᱟᱨᱮ ᱧᱟᱢ ᱟᱹᱜᱩᱣᱟᱹᱧ ᱵᱤᱱ, ᱵᱟᱲᱮ ᱧᱟᱢ ᱟᱹᱜᱩᱣᱟᱹᱧ ᱵᱤᱱ᱾ ᱦᱟᱯᱮ, ᱱᱚᱨᱚᱢ ᱥᱟᱵ, ᱱᱚᱨᱚᱢ ᱥᱟᱵ ᱢᱮ, ᱢᱮᱰᱟᱢ᱾ ᱱᱚᱨᱚᱢ ᱥᱟᱵ ᱢᱮ᱾ ᱥᱟᱞᱟᱜ ᱫᱚ ᱤᱧ ᱫᱚ ᱯᱷᱟᱸᱠᱟ ᱜᱤᱧ ᱵᱩᱡᱷᱟᱹᱣ ᱪᱟᱵᱟ ᱠᱮᱜᱼᱟ᱾ ᱪᱮᱫ ᱞᱮᱠᱟᱱ ᱪᱮᱞᱟᱧ ᱫᱚᱦᱚ ᱟᱠᱟᱫ ᱯᱮᱭᱟ? ᱤᱧ ᱮᱴᱟᱜ ᱠᱷᱚᱱᱤᱧ ᱢᱚᱸᱜᱟᱣ ᱠᱚᱣᱟ ᱭᱟ᱾ ᱢᱮᱰᱟᱢ, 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 ᱱᱚᱣᱟ ᱠᱟᱹᱴᱤᱡ ᱛᱟᱞᱟᱝ, ᱱᱚᱣᱟ ᱠᱟᱹᱴᱤᱡ ᱛᱟᱞᱟᱝ ᱦᱟᱸᱜ ᱜᱚᱦᱚᱲ ᱜᱚᱫ ᱠᱟᱜ ᱵᱤᱱ, ᱤᱱᱟᱹ ᱵᱮᱨᱮᱱ ᱯᱩᱨᱟᱹ ᱴᱷᱟᱱᱰᱟ ᱩᱛᱟᱹᱨᱚᱜᱼᱟ᱾ ᱜᱟᱱ ᱟᱠᱟᱱᱟ᱾ ᱱᱤᱛ ᱢᱟᱛᱷᱟ ᱯᱩᱨᱟᱹ ᱴᱷᱟᱱᱰᱟ ᱩᱛᱟᱹᱨᱚᱜᱼᱟ᱾ ᱪᱚᱞᱚ ᱢᱮᱰᱟᱢ, ᱢᱟᱛᱷᱟ ᱴᱷᱟᱱᱰᱟᱭᱮᱱᱟ ᱥᱮ ᱵᱟᱝᱟ? ᱱᱟᱥᱮ ᱱᱟᱥᱮ ᱴᱷᱟᱱᱰᱟ ᱫᱚ ᱦᱮᱸ, ᱴᱷᱟᱱᱰᱟ ᱟᱠᱟᱱᱟ᱾ ᱪᱮᱫ ᱪᱤᱠᱟᱹ ᱦᱩᱭᱩᱜᱼᱟ ᱢᱮᱰᱟᱢ? ᱪᱮᱫ ᱪᱤᱠᱟᱹ ᱦᱩᱭᱩᱜᱼᱟ? ᱦᱮᱸ᱾ ᱭᱟ, ᱫᱟᱜ ᱨᱤᱢᱤᱞ ᱮ ᱫᱟᱨᱟᱭ ᱠᱟᱱᱟ, ᱜᱩᱰᱜᱩᱰᱟᱹ ᱨᱮ ᱛᱤ ᱨᱮᱯᱮ ᱥᱟᱵ ᱟᱹᱜᱩᱣᱟᱹᱧᱟ, ᱞᱟᱹᱭ ᱯᱮ ᱢᱟᱥᱮ᱾ ᱟᱪᱪᱷᱟ ᱢᱮᱰᱟᱢ, ᱩᱱᱤ ᱠᱩᱲᱤ ᱪᱮᱛᱟᱱ ᱨᱮᱫᱚ ᱩᱱᱟᱹᱜ ᱨᱟᱹᱜᱤ ᱪᱮᱫ ᱠᱷᱟᱹᱛᱤᱨ? ᱪᱮᱫ ᱠᱷᱟᱹᱛᱤᱨ ᱩᱱᱤ ᱜᱮ ᱥᱟᱵ ᱩᱱᱤ ᱯᱤᱲᱤᱡ ᱯᱤᱲᱤᱡ ᱠᱩᱲᱤ ᱪᱮᱛᱟᱱ ᱨᱮ ᱟᱢᱟᱜ ᱨᱟᱹᱜᱤ ᱛᱟᱦᱮᱸ ᱪᱮᱫ? ᱩᱱᱤ ᱜᱮ ᱥᱟᱵ ᱟᱹᱜᱩ ᱵᱤᱱ ᱞᱟᱹᱭᱮᱜᱼᱟ ᱥᱟᱨᱟ ᱜᱷᱟᱹᱲᱤ᱾ ᱪᱮᱫ ᱛᱟᱵᱤᱱ ᱫᱩᱥᱢᱚᱱ ᱢᱟᱥᱮ? ᱪᱮᱫ ᱛᱟᱹᱞᱤᱧ ᱫᱩᱥᱢᱚᱱ? ᱚᱱᱟ ᱠᱟᱛᱷᱟᱧ ᱩᱭᱦᱟᱹᱨᱮᱫ ᱠᱚᱣᱟ, ᱤᱧ ᱫᱚ ᱨᱟᱹᱜᱤ ᱜᱤᱧ ᱵᱩᱡᱷᱟᱹᱣᱮᱜᱼᱟ, ᱜᱩᱡᱩᱜ ᱞᱮᱠᱟ ᱜᱤᱧ ᱵᱩᱡᱷᱟᱹᱣᱮᱜᱼᱟ᱾ ᱪᱮᱫ ᱪᱤᱠᱟᱹ ᱟᱠᱟᱱᱟ ᱢᱟᱥᱮ ᱟᱸᱡᱚᱢ ᱥᱟᱱᱟᱭᱮᱫ ᱞᱮᱭᱟ ᱥᱮ ᱪᱮᱫ ᱴᱚᱱᱤᱭᱟᱢ ᱞᱟᱹᱭᱮᱜᱼᱟ? ᱦᱳᱭ, ᱦᱳᱭ, ᱢᱮᱰᱟᱢ, ᱞᱟᱹᱭ ᱜᱚᱫ ᱠᱟᱜ ᱢᱮᱥᱮ᱾ ᱟᱸᱡᱚᱢ ᱥᱟᱱᱟᱭᱮᱫ ᱞᱮᱭᱟ᱾ ᱴᱷᱤᱠ ᱜᱮᱭᱟ, ᱛᱚᱵᱮ ᱟᱸᱡᱚᱢ ᱯᱮ᱾ ᱤᱱᱟᱹ ᱦᱤᱞᱳᱜᱟᱜ ᱠᱟᱛᱷᱟ ᱫᱚ ᱪᱮᱫ ᱯᱮ ᱦᱤᱲᱤᱧ ᱠᱮᱜᱼᱟ ᱥᱮ ᱪᱮᱫ? ᱚᱠᱟ ᱠᱟᱛᱷᱟ? ᱚᱠᱟ ᱠᱟᱛᱷᱟ? ᱦᱟᱱᱮ ᱦᱤᱞᱳᱜ ᱫᱚᱧ ᱜᱮᱨᱟᱝ ᱮᱫ ᱛᱟᱦᱮᱸ ᱫᱚ᱾ ᱥᱚᱞᱢᱟ ᱢᱮᱰᱟᱢ, ᱚᱠᱟ ᱛᱮᱵᱚᱱ ᱥᱮᱱᱚᱜ ᱠᱟᱱᱟ? ᱤᱧ ᱢᱟ ᱠᱷᱟᱹᱞᱤ ᱟᱹᱣᱦᱟᱹ ᱜᱤᱧ ᱪᱟᱹᱞᱩ ᱤᱫᱤᱭᱮᱜᱼᱟ᱾ ᱚᱠᱟ ᱨᱮᱵᱚᱱ ᱥᱮᱱᱚᱜ ᱠᱟᱱᱟ? ᱵᱟᱹᱧ ᱴᱷᱤᱠᱟᱹ ᱫᱟᱲᱮᱭᱟᱜ ᱠᱟᱱᱟ᱾ ᱦᱳᱭ᱾ ᱤᱭᱟᱹ, ᱟᱯᱮ ᱫᱚ ᱛᱤᱥ ᱯᱮ ᱴᱷᱤᱠᱟᱹᱭᱟ ᱞᱟᱹᱭ ᱯᱮ ᱢᱟᱥᱮ? ᱜᱮ ᱦᱟᱱ ᱦᱤᱞᱳᱜ ᱠᱷᱚᱱᱤᱧ ᱞᱟᱹᱭ ᱟᱯᱮ ᱠᱟᱱ ᱫᱚ, ᱟᱯᱮ ᱫᱚ, ᱟᱵᱚ ᱫᱚ ᱵᱷᱳᱴ ᱟᱹᱫᱟᱹᱭ ᱵᱚᱱ ᱪᱟᱞᱟᱜ ᱠᱟᱱᱟ᱾ ᱚ, ᱵᱷᱳᱴ ᱟᱹᱫᱟᱹᱭ ᱵᱟ? ᱦᱳᱭ᱾ ᱢᱟᱱᱮ ᱩᱱᱠᱩ ᱱᱮᱛᱟᱨ ᱠᱷᱚᱡ ᱩᱱᱠᱩ ᱢᱟᱱᱮ ᱫᱚᱦᱚ ᱠᱟᱠᱚᱣᱟ ᱵᱚᱱ ᱩᱱᱠᱩ ᱵᱷᱳᱴᱟᱨ ᱵᱟ? ᱦᱳᱭ, ᱟᱵᱚ ᱫᱚ ᱞᱟᱞᱚᱪ ᱵᱚᱱ ᱮᱢᱟ ᱠᱚᱣᱟ, ᱞᱟᱞᱚᱪ᱾ ᱟᱪᱪᱷᱟ, ᱟᱪᱪᱷᱟ᱾ ᱢᱟᱱᱮ ᱡᱚᱠᱷᱚᱱ ᱵᱷᱳᱴ ᱴᱟᱭᱤᱢ ᱨᱮ ᱟᱞᱮ ᱜᱮ ᱦᱟᱸᱜ ᱮᱢᱟ ᱞᱮᱯᱮ᱾ ᱦᱳᱭ, ᱡᱩᱫᱤ ᱵᱟᱠᱚ ᱮᱢᱟ ᱵᱚᱱᱟ ᱵᱷᱳᱴ, ᱫᱷᱚᱢᱠᱟ ᱠᱟᱛᱮ ᱨᱮᱦᱚᱸ ᱵᱚᱱ ᱠᱚᱭ ᱠᱚᱣᱟ᱾ ᱟᱪᱪᱷᱟ, ᱟᱪᱪᱷᱟ, ᱪᱷᱩᱨᱤᱢ ᱟᱹᱜᱩ ᱛᱚᱨᱟ ᱟᱠᱟᱫ? ᱦᱚᱸ, ᱪᱷᱩᱨᱤᱧ ᱟᱹᱜᱩ ᱠᱟᱜᱼᱟ᱾ ᱪᱷᱩᱨᱤ? ᱫᱚᱦᱚ ᱠᱟᱜ ᱟᱹᱧ ᱯᱚᱠᱮᱴ ᱨᱮ᱾ ᱟᱢ ᱴᱚᱬᱭᱟ, ᱟᱢ ᱞᱟᱹᱭᱟᱫ ᱢᱮ ᱛᱟᱦᱮᱸ ᱫᱚ ᱚᱱᱟ ᱨᱟᱹᱯᱩᱫ ᱵᱟᱱᱫᱩᱠ ᱥᱟᱢᱵᱟᱣ, ᱚᱱᱟᱢ ᱥᱟᱢᱵᱟᱣ ᱟᱠᱟᱫ ᱛᱚ? ᱥᱟᱢᱵᱟᱣ ᱠᱟᱜ ᱟᱹᱧ, ᱢᱮᱰᱟᱢ᱾ ᱴᱷᱤᱠ ᱜᱮᱭᱟ, ᱥᱟᱢᱵᱟᱣ ᱠᱟᱜ ᱠᱷᱟᱱᱮᱢ ᱤᱱᱟᱹ ᱠᱚᱛᱮ ᱜᱮᱵᱚᱱ ᱫᱷᱚᱢᱠᱟᱣ ᱠᱚᱣᱟ ᱱᱟ, ᱵᱩᱡᱷᱟᱹᱣ? ᱴᱷᱤᱠ ᱜᱮᱭᱟ, ᱴᱷᱤᱠ ᱜᱮᱭᱟ᱾ ᱫᱟᱲᱮᱭᱟᱜᱼᱟ ᱵᱚᱱ, ᱵᱷᱳᱴ ᱫᱚ ᱟᱵᱚ ᱜᱮᱵᱚᱱ ᱫᱟᱲᱮᱭᱟᱜᱼᱟ᱾ ᱟᱨ ᱥᱟᱞᱢᱟ ᱢᱮᱰᱟᱢ, ᱛᱮᱦᱮᱧ ᱫᱚ ᱨᱩᱣᱟᱹᱲ ᱡᱚᱠᱷᱟᱡ ᱫᱚ ᱵᱤᱨᱭᱟᱱᱤ ᱠᱟᱹᱴᱤᱡ ᱵᱚᱱ ᱡᱚᱢ ᱧᱚᱜᱟ᱾ ᱪᱷᱤ, ᱵᱤᱨᱭᱟᱱᱤ? ᱦᱳᱭ᱾ ᱵᱟᱝᱟ, ᱵᱤᱨᱭᱟᱱᱤ ᱠᱚᱫᱚ ᱵᱟᱝᱟ᱾ ᱟᱫᱚ? ᱚᱱᱛᱮ ᱨᱮ ᱛᱤᱸᱜᱩᱭ ᱯᱮ ᱱᱟᱜ, ᱵᱚᱰᱚᱡ ᱦᱟᱺᱰᱤ ᱛᱮᱱᱟᱜ ᱧᱩᱭ ᱯᱮ᱾ ᱰᱚᱱ ᱦᱩᱭ ᱟᱛᱮᱱ ᱦᱚᱸ ᱵᱚᱰᱚᱡ ᱦᱟᱺᱰᱤ᱾ ᱛᱮᱦᱮᱧ ᱜᱟᱯᱟ ᱠᱷᱚᱱ ᱯᱩᱭᱥᱟᱹ ᱵᱚᱱ ᱵᱟᱧᱪᱟᱣ ᱞᱮᱠᱷᱟᱱ ᱟᱵᱚ ᱫᱚᱵᱚᱱ ᱪᱟᱯᱟᱫᱟ ᱯᱩᱭᱥᱟᱹ, ᱵᱩᱡᱷᱟᱹᱣ ᱠᱮᱜᱼᱟᱢ? ᱟᱪᱪᱷᱟ, ᱟᱪᱪᱷᱟ᱾ ᱛᱤᱸᱜᱩ ᱞᱮᱢᱮ, ᱛᱤᱸᱜᱩ ᱞᱮᱢᱮ, ᱛᱤᱸᱜᱩ ᱞᱮᱢᱮ᱾ ᱞᱟᱡ ᱦᱟᱹᱥᱩ ᱪᱤᱠᱟᱹᱭᱮᱱᱟ ᱢᱮᱰᱟᱢ, ᱪᱤᱠᱟᱹᱭᱮᱱᱟ? ᱜᱟᱹᱰᱤᱧ ᱛᱤᱸᱜᱩᱭᱟ? ᱦᱳᱭ, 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 ᱛᱤᱸᱜᱩ ᱞᱮᱢᱮ, ᱛᱤᱸᱜᱩ ᱞᱮᱢᱮ᱾ ᱚᱠᱟ ᱱᱚᱰᱮ ᱛᱟᱞᱟ ᱰᱟᱹᱦᱤ ᱨᱮᱫᱚ ᱚᱠᱟᱨᱤᱧ ᱛᱤᱸᱜᱩᱭᱟ? ᱭᱟ, ᱞᱟᱡ ᱦᱟᱹᱥᱩ ᱠᱟᱫᱤᱧᱟ, ᱴᱟᱺᱰᱤ ᱡᱚᱝ ᱠᱟᱹᱴᱤᱡ ᱤᱧ ᱪᱟᱞᱟᱣ ᱧᱚᱜᱚᱜᱼᱟ᱾ ᱩᱯᱷ᱾ ᱵᱟᱯ ᱨᱮ, ᱴᱟᱺᱰᱤ ᱟᱹᱜᱩᱭᱟᱵᱤᱱ ᱵᱟ? ᱞᱚᱜᱚᱱ ᱛᱤᱸᱜᱩ ᱞᱮᱢᱮ, ᱵᱟᱠᱷᱟᱱ ᱴᱟᱺᱰᱤ ᱩᱛᱟᱹᱨᱚᱜᱼᱟ᱾ ᱦᱮᱸ, ᱦᱮᱸ, ᱦᱮᱸ᱾ ᱛᱤᱸᱜᱩᱭᱮᱫ ᱟᱹᱧ, ᱛᱤᱸᱜᱩᱭᱮᱫ ᱟᱹᱧ, ᱦᱟᱯᱮ, ᱦᱟᱯᱮ᱾ ᱢᱟᱰᱟᱢ, ᱢᱟᱰᱟᱢ᱾ ᱭᱟ, ᱟᱢ ᱪᱮᱫ ᱥᱮᱛᱟ ᱫᱚ ᱠᱟᱛᱮ ᱯᱟᱸᱡᱟ ᱠᱟᱛᱮ ᱞᱟᱹᱭ ᱢᱮ ᱢᱟᱥᱮ᱾ ᱟᱫᱚ ᱵᱟᱢ ᱛᱷᱩᱭᱟ ᱵᱟ, ᱢᱟᱰᱟᱢ? ᱭᱟ, ᱛᱷᱩ ᱫᱚ ᱪᱮᱫ ᱤᱧ ᱛᱷᱩᱭᱟ? ᱭᱟ, ᱜᱚᱴᱟ ᱫᱚ ᱵᱟᱠᱚ ᱯᱟᱸᱡᱟ ᱠᱚᱣᱟ, ᱵᱩᱡᱷᱟᱹᱣ ᱠᱮᱜᱼᱟ? ᱟᱫᱚ ᱚᱠᱟᱛᱮ ᱟᱫᱚ ᱴᱟᱺᱰᱤ ᱡᱚᱝ ᱨᱮᱦᱚᱸ ᱟᱫᱚ ᱚᱱᱟ ᱥᱚ ᱠᱷᱟᱱ ᱫᱚ ᱛᱷᱩ ᱢᱟ ᱚᱰᱚᱠᱚᱜ ᱫᱚ, ᱢᱟᱰᱟᱢ᱾ ᱭᱟ, ᱥᱚ ᱛᱷᱩ ᱚᱰᱚᱠᱚᱜ ᱛᱤ ᱨᱮᱦᱚᱸ ᱟᱢ ᱫᱚ ᱱᱚᱰᱮ ᱟᱫᱚ ᱢᱤᱫ ᱡᱚᱝ ᱠᱚᱨᱮ ᱠᱚᱫᱚ ᱵᱟᱠᱚ ᱯᱟᱸᱡᱟ ᱠᱚᱣᱟ᱾ ᱚᱸᱰᱮ ᱤᱡ ᱟᱢᱟ ᱱᱚᱰᱮ ᱵᱷᱤᱛᱤᱨ ᱨᱮ᱾ ᱵᱟᱝ, ᱛᱚᱵᱮ ᱢᱟ ᱢᱟᱰᱟᱢ, ᱪᱟᱞᱟᱜ ᱢᱮ, ᱤᱫᱤ ᱨᱩᱣᱟᱹᱲᱚᱜ᱾ ᱪᱟᱞᱟᱜ ᱢᱮ ᱫᱩ᱾ ᱚᱠᱚᱭᱟ? ᱚᱠᱚᱭ ᱟᱞᱮ ᱵᱟᱲᱜᱮ ᱨᱮᱯᱮ ᱫᱩᱲᱩᱵ ᱟᱠᱟᱱᱟ ᱤᱡ ᱡᱚᱢ? ᱱᱚᱰᱮ ᱤᱡ ᱡᱚᱢ ᱡᱟᱭᱜᱟᱢ ᱧᱟᱢ ᱟᱠᱟᱫᱼᱟ ᱵᱟ? ᱦᱟᱸᱰᱮ ᱤᱡ ᱠᱟᱫᱟᱭ᱾ ᱱᱚᱰᱮ ᱱᱟᱯᱟᱭ ᱦᱟᱱᱟ ᱱᱟᱣᱟ ᱞᱮ ᱪᱟᱥᱟ ᱢᱮᱱᱛᱮ ᱦᱟᱱᱮ ᱠᱷᱚᱛᱮᱢ ᱜᱤᱰᱤᱭᱟᱜ ᱠᱟᱱ ᱵᱩᱜᱤᱛᱮ᱾ ᱦᱟᱱᱛᱮ ᱨᱮ ᱤᱡ ᱡᱚᱢ ᱡᱟᱭᱜᱟ ᱵᱟᱢ ᱧᱟᱢ ᱞᱮᱭᱟ, ᱱᱚᱰᱮᱢ ᱫᱩᱲᱩᱵ ᱠᱟᱱ ᱫᱚ᱾ ᱪᱮᱫ ᱱᱟ ᱚᱱᱠᱟ ᱫᱚᱢ ᱫᱷᱚᱢᱠᱟᱣᱤᱧ ᱠᱟᱱᱟ ᱟᱹᱰᱤ ᱢᱟᱹᱭ? ᱢᱮᱫ ᱠᱚᱫᱚ ᱢᱮᱱᱟᱜ ᱛᱟᱢᱟ ᱥᱮ ᱵᱟᱝᱟ? ᱱᱚᱰᱮ ᱦᱟᱱᱟ ᱱᱟᱣᱟ ᱞᱮ ᱪᱟᱥ ᱞᱟᱹᱜᱤᱫ ᱦᱟᱸᱰᱮ ᱦᱮᱡ ᱠᱟᱛᱮ ᱫᱩᱫᱩᱢ ᱪᱩᱱ ᱦᱟᱸᱰᱮ ᱤᱡ ᱡᱚᱢ ᱫᱩᱲᱩᱵ ᱜᱚᱫ ᱟᱠᱟᱱ ᱵᱟ? ᱦᱮᱸ? ᱤᱡ ᱛᱮᱫᱚ ᱪᱮᱫ ᱪᱤᱠᱟᱹ ᱜᱚᱫ ᱮᱱ ᱛᱟᱯᱮᱭᱟ ᱞᱟᱹᱭ ᱢᱮ ᱢᱟᱥᱮ? ᱪᱟᱥ ᱟᱨᱚ ᱵᱷᱟᱹᱜᱤ ᱦᱩᱭᱩᱜᱼᱟ ᱥᱮ? ᱚᱱᱟ ᱞᱟᱹᱜᱤᱫ ᱤᱧᱮ ᱢᱤᱛᱟᱹᱧ ᱠᱟᱱᱟ, ᱤᱡ ᱠᱮᱜ ᱟᱹᱧ ᱢᱮᱱᱛᱮ, ᱵᱟᱹᱧ ᱤᱡᱟ ᱟᱫᱚ ᱵᱟᱝ᱾ ᱚᱦᱚ, ᱟᱢᱟᱜ ᱤᱡ ᱢᱟ ᱡᱮᱢᱚᱱ ᱦᱟᱸᱰᱮ ᱤᱭᱟᱹ, ᱰᱟᱹᱝᱨᱤ ᱞᱮᱠᱟ ᱚᱱᱮ ᱠᱷᱚᱛᱮᱢ ᱧᱟᱢ ᱜᱚᱫ ᱠᱟᱜᱼᱟ, ᱥᱮ ᱪᱮᱫ? ᱵᱟᱢ ᱴᱷᱤᱠᱟᱹ ᱜᱚᱫ ᱠᱟᱫᱤᱧᱟ ᱢᱟᱹᱭᱡᱩ, ᱤᱧ ᱫᱩᱧ ᱪᱤᱞᱤ ᱠᱟᱱᱟ? ᱪᱤᱞᱤ ᱠᱟᱱᱟᱢ? ᱞᱟᱹᱭᱟᱹᱧ᱾ ᱳᱭ, ᱪᱤᱞᱤ ᱠᱟᱱᱟᱢ? ᱞᱟᱹᱭᱟᱹᱧ᱾ ᱟᱨ ᱞᱟᱹᱭ ᱢᱮ, ᱪᱤᱞᱤ ᱠᱟᱱᱟᱢ? ᱦᱳᱭ, ᱛᱚᱵᱮ ᱞᱟᱹᱭ ᱩᱛᱟᱹᱨᱮᱜᱼᱟ, ᱟᱸᱡᱚᱢ ᱢᱮ ᱱᱟ᱾ ᱞᱟᱹᱭ ᱩᱛᱟᱹᱨ ᱢᱮ, ᱤᱧ ᱟᱸᱡᱚᱢᱮᱜᱼᱟ᱾ ᱤᱧ ᱫᱩᱧ ᱦᱩᱭᱩᱜ ᱠᱟᱱᱟ ᱰᱚᱱ ᱥᱚᱞᱢᱟ᱾ ᱵᱟᱝ ᱥᱟᱰᱮ ᱛᱤᱧᱟ ᱜᱳᱞ ᱢᱟ᱾ ᱚᱠᱚᱭ ᱦᱚᱸ ᱵᱟᱠᱚ ᱠᱷᱟᱹᱛᱤᱨᱟᱜ ᱛᱤᱧᱟ ᱨᱚᱲ ᱢᱟ᱾ ᱯᱟᱹᱱᱤ ᱡᱚᱢ ᱞᱮᱠᱷᱟᱱ ᱞᱟᱸᱫᱟᱭᱟᱠᱚ ᱠᱚᱲᱟ ᱢᱟ᱾ ᱪᱮᱫ ᱞᱮᱠᱟᱢ ᱵᱷᱟᱹᱵᱤᱧ ᱠᱟᱱᱟ ᱱᱟ? ᱟᱹᱰᱤ ᱢᱟ ᱤᱡ ᱜᱚᱫ ᱠᱮᱫ ᱛᱤᱧ ᱦᱮᱲ ᱜᱚᱫᱚᱜ ᱠᱟᱱ ᱛᱟᱯᱮᱭᱟ ᱥᱮ? ᱰᱟᱹᱱᱩᱜ ᱠᱟᱱᱟᱢ, ᱰᱟᱹᱱ ᱵᱟᱱᱟ᱾ ᱱᱚᱰᱮᱢ ᱰᱟᱹᱱᱩᱜ ᱠᱟᱱᱟ ᱥᱮ? ᱰᱟᱹᱱ ᱫᱚ ᱵᱟᱝᱟ, ᱰᱟᱹᱱ ᱫᱚ ᱪᱤᱞᱤ ᱱᱟ? ᱰᱚᱱ ᱠᱟᱹᱱᱟᱹᱧ, ᱰᱚᱱ᱾ ᱪᱤᱞᱤ ᱵᱷᱟᱹᱵᱤᱧ ᱠᱟᱱᱟ? ᱪᱤᱞᱤ ᱰᱟᱹᱱ ᱥᱮ ᱰᱚᱱ? ᱱᱚᱰᱮ ᱤᱡ ᱛᱮᱢ ᱰᱚᱱᱚᱜᱼᱟ, ᱱᱚᱰᱮ ᱰᱟᱹᱱ ᱰᱟᱹᱱ ᱛᱮᱢ ᱤᱡᱟ᱾ ᱪᱤᱞᱤᱢ ᱢᱚᱱᱮ ᱠᱟᱜᱼᱟ? ᱵᱟᱝᱟ, ᱱᱚᱣᱟ ᱟᱞᱮᱭᱟᱜ ᱵᱟᱲᱜᱮ ᱫᱚ ᱪᱮᱫ ᱮᱢ ᱢᱚᱱᱮ ᱠᱟᱜᱼᱟ? ᱦᱮᱸ, ᱱᱚᱰᱮ ᱫᱚ ᱪᱮᱫ ᱯᱟᱹᱭᱠᱷᱟᱱᱟᱢ ᱢᱚᱱᱮ ᱠᱟᱜᱼᱟ? ᱥᱮ ᱦᱮᱡ ᱠᱟᱛᱮ ᱱᱚᱰᱮ ᱰᱟᱹᱱ ᱰᱟᱹᱱ ᱛᱮᱢ ᱤᱡᱟ ᱱᱚᱰᱮ᱾ ᱥᱚᱞᱢᱟ ᱰᱚᱱ ᱪᱮᱫ ᱮᱢ ᱤᱭᱟᱹᱜ ᱠᱟᱱᱟ? ᱟᱢ ᱫᱚ ᱟᱞᱚᱢ ᱫᱟᱞᱤᱧᱟ, ᱰᱟᱹᱱ ᱵᱟᱹᱧ ᱫᱟᱞᱤᱧᱟ, ᱫᱟᱞᱤᱧᱟ᱾ ᱟᱫᱚ ᱵᱟᱹᱧ ᱫᱟᱞᱤᱧᱟ, ᱰᱚᱱ ᱥᱚᱞᱢᱟᱢ ᱫᱟᱞᱮᱭᱟ, ᱰᱚᱱ ᱥᱚᱞᱢᱟᱢ ᱫᱟᱞᱮᱭᱟ, ᱟᱢ ᱫᱚ ᱪᱤᱞᱤ ᱠᱟᱱᱟᱢ? ᱪᱤᱞᱤ ᱠᱟᱱᱟᱢ? ᱮ ᱨᱩᱭᱟᱹ, ᱮ ᱴᱚᱞᱟ, ᱮ ᱤᱠᱟᱹᱭᱟ, ᱦᱤᱡᱩᱜ ᱢᱮ᱾ ᱰᱟᱹᱝᱨᱤ ᱥᱟᱹᱲᱤ ᱢᱟᱹᱡᱩ ᱢᱟᱱᱮ, ᱰᱟᱹᱝᱨᱤ ᱥᱟᱹᱲᱤ ᱢᱟᱹᱡᱩ ᱩᱛᱤ ᱥᱩᱛᱤ ᱱᱟ ᱫᱟᱞ ᱠᱤᱫᱤᱧ ᱫᱚ᱾ ᱮᱱᱟ ᱰᱚᱱ ᱠᱟᱹᱱᱟᱹᱧ, ᱠᱷᱟᱹᱛᱤᱨ ᱜᱮ ᱵᱟᱹᱱᱩᱜ ᱛᱟᱭ ᱫᱚ᱾ ᱦᱟᱭ ᱳ, ᱦᱟᱭ ᱳ᱾ ᱩᱱᱠᱩ ᱡᱟᱞ ᱪᱟᱴᱟᱜ ᱵᱟᱨᱚ ᱵᱤᱫᱩ ᱦᱚᱸᱠᱚ ᱠᱟᱧᱪᱚ᱾ ᱜᱮ ᱛᱟᱨᱟ ᱦᱟᱹᱥᱩᱧ ᱠᱟᱱᱟ᱾ ᱢᱟ ᱛᱟᱨᱤ ᱜᱳ ᱵᱷᱟᱭ᱾ ᱩᱱᱠᱩ ᱡᱟᱞ ᱪᱟᱴᱟᱜ ᱫᱚᱠᱚ ᱚᱠᱟ ᱪᱟᱵᱟᱭᱮᱱᱟ ᱱᱟ? ᱜᱮ ᱛᱟᱨᱟ ᱠᱚ ᱫᱟᱞ ᱠᱤᱫᱤᱧᱟ ᱩᱱᱤ ᱢᱟᱹᱡᱷᱤ ᱢᱟ᱾ ᱦᱟᱭ ᱠᱤᱫᱤᱧᱟ, ᱠᱩᱦᱟᱹ ᱠᱤᱫᱤᱧᱟ᱾ ᱟᱭᱳ, ᱟᱭᱳ᱾ ᱢᱮᱱᱟ ᱢᱟ ᱱᱩᱠᱩ ᱡᱟᱞ ᱪᱟᱴᱟᱜ ᱵᱟᱨᱚ ᱵᱤᱫᱩ ᱦᱮᱨᱮᱞ ᱫᱚ᱾ ᱱᱚᱝᱠᱟ ᱠᱚ ᱡᱟᱹᱯᱤᱫ ᱡᱚᱝᱟᱜ ᱠᱟᱱᱟ᱾ ᱤᱧ ᱫᱚ ᱫᱟᱞ ᱫᱟᱞ ᱛᱮᱠᱚ ᱞᱚᱴᱚᱨ ᱞᱚᱴᱚᱨ ᱪᱟᱵᱟ ᱠᱤᱫᱤᱧᱟ᱾ ᱟᱠᱚ ᱫᱚᱠᱚ ᱡᱟᱹᱯᱤᱫ ᱨᱚᱰᱚᱡ ᱟᱠᱟᱱ ᱛᱟᱠᱚᱣᱟ ᱪᱮᱫ? ᱚᱱᱟ ᱠᱷᱟᱹᱛᱤᱨ ᱤᱧ ᱫᱚ ᱩᱱᱤ ᱠᱩᱲᱤ ᱫᱚᱧ ᱨᱟᱹᱜᱤᱭᱟᱭ ᱠᱟᱱᱟ᱾ ᱚᱦᱚ, ᱢᱟᱱᱮ ᱫᱚ ᱟᱵᱚ ᱢᱟ ᱜᱟᱹᱰᱤ ᱴᱷᱮᱡ ᱵᱚᱱ ᱛᱟᱦᱮᱸ ᱠᱟᱱᱟ᱾ ᱦᱳᱭ, ᱦᱳᱭ, ᱦᱳᱭ᱾ ᱢᱟᱱᱮ ᱢᱮᱰᱚᱢ ᱡᱚᱠᱷᱚᱱ ᱦᱟᱸᱜ ᱪᱟᱞᱟᱣᱮᱱ ᱫᱚ ᱵᱟᱲᱜᱮ ᱥᱮᱱ᱾ ᱦᱮᱸ᱾ ᱚᱱᱛᱮ ᱨᱮᱜᱮ ᱚᱱᱟ ᱫᱚ᱾ ᱚᱱᱛᱮ ᱨᱮ ᱚᱱᱟ ᱫᱚ ᱜᱷᱚᱴᱟᱣ ᱟᱠᱟᱱᱟ᱾ ᱚᱦᱚ᱾ ᱟᱵᱚ ᱫᱚ ᱢᱟᱞᱩᱢ ᱜᱮ ᱵᱟᱹᱱᱩᱜ᱾ ᱮ ᱵᱟᱯᱟ ᱢᱮᱰᱚᱢ, ᱚᱱᱠᱟ ᱢᱟᱱᱮ ᱤᱡ ᱠᱚᱨᱮ ᱠᱚ ᱫᱟᱞ ᱜᱩᱲᱫᱟᱹᱣ ᱠᱮᱫ ᱵᱤᱱᱟ᱾ ᱪᱷᱤ, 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 ᱚᱱᱟ ᱠᱟᱛᱷᱟ ᱟᱞᱚ ᱯᱮ ᱞᱟᱹᱭᱟ᱾ ᱚ, ᱚᱱᱟ ᱠᱷᱟᱹᱛᱤᱨ ᱚᱸᱰᱮ ᱫᱚ ᱞᱟᱹᱭᱟ ᱠᱷᱟᱹᱞᱤ ᱠᱚ ᱮᱢᱟᱫᱤᱧᱟ ᱵᱷᱟᱛ, ᱵᱷᱟᱛ᱾ ᱮᱢᱟᱫᱤᱧᱟ ᱠᱚ, ᱦᱳ, ᱠᱟᱛᱷᱟ ᱫᱚ ᱛᱚᱵᱮ ᱱᱚᱣᱟ᱾ ᱪᱮᱫ ᱪᱤᱠᱟᱹ ᱦᱩᱭᱩᱜᱼᱟ ᱢᱮᱰᱚᱢ ᱛᱚᱵᱮ? ᱪᱮᱫ ᱟᱫᱚ ᱪᱤᱠᱟᱹ ᱦᱩᱭᱩᱜᱼᱟ? ᱪᱚᱞᱚ ᱩᱱᱤ ᱢᱟᱹᱡᱷᱤ ᱵᱚᱱ ᱟᱹᱜᱩᱭᱟ᱾ ᱟᱹᱞᱤᱧ ᱜᱮᱞᱤᱧ ᱟᱹᱜᱩᱭᱟ᱾ ᱤᱧᱤᱧ ᱪᱟᱞᱟᱜᱼᱟ᱾ ᱤᱧ ᱱᱤᱡᱮ ᱛᱮ ᱩᱱᱤ ᱢᱟᱹᱡᱷᱤ ᱥᱟᱵ ᱟᱹᱜᱩᱭᱟ᱾ ᱪᱮᱫ ᱞᱮᱠᱟᱱ ᱢᱟᱹᱡᱷᱤ ᱠᱟᱱᱟ ᱩᱱᱤ ᱵᱟᱭ ᱢᱮᱛᱟ ᱫᱟᱲᱮᱭᱟᱜᱼᱟ᱾ ᱛᱚᱲᱮ ᱤᱫᱤ ᱛᱚᱨᱟᱭᱟ ᱥᱮ ᱪᱚᱞ ᱛᱚᱲᱮ ᱪᱮᱫ ᱮᱢ ᱞᱟᱹᱭᱟ? ᱪᱟᱞᱟᱜ ᱟᱹᱧ ᱢᱮᱰᱟᱢ᱾ ᱫᱟᱲᱮᱭᱟᱜ ᱟᱢ, ᱫᱟᱲᱮᱭᱟᱜ ᱟᱢ, ᱫᱟᱲᱮᱭᱟᱜ ᱟᱢ᱾ ᱫᱟᱲᱮᱭᱟᱜ ᱟᱹᱧ᱾ ᱧᱩᱛᱩᱢ ᱜᱮ ᱢᱮᱰᱟᱢ, ᱛᱮᱦᱮᱧᱟᱜ ᱡᱟᱦᱟᱸ ᱥᱩᱱᱩᱢ ᱠᱷᱚᱨᱪᱟ ᱥᱩᱱᱩᱢ ᱵᱟᱝᱟ, ᱟᱹᱵᱤᱱ ᱠᱟᱰᱟ ᱠᱟᱰᱟ ᱛᱮ ᱪᱟᱞᱟᱜ ᱵᱤᱱ, ᱟᱹᱞᱤᱧ ᱞᱤᱧ ᱪᱟᱞᱟᱜ ᱠᱟᱱᱟ᱾ ᱪᱟᱞᱟᱜ ᱦᱤᱡᱩᱜ ᱢᱮ ᱜᱟᱹᱰᱤ ᱴᱷᱮᱱ᱾ ᱭᱟ ᱢᱟᱭᱟ ᱠᱤᱱ ᱵᱟᱨᱜᱤᱞ ᱠᱮᱫ ᱞᱟᱝ᱾ ᱮ ᱵᱟᱯᱟ ᱨᱮ, ᱵᱟᱨᱜᱤᱞ ᱠᱮᱫ ᱞᱤᱧ᱾ ᱟᱞᱟᱝ ᱢᱟ ᱠᱚ ᱵᱟᱨᱜᱤᱞ ᱠᱮᱫ ᱞᱟᱝᱟ, ᱪᱮᱫ ᱞᱟᱝ ᱪᱤᱠᱟᱹᱭᱟ ᱱᱤᱛᱚᱜ? ᱦᱮᱸ? ᱡᱟᱦᱟᱸ ᱜᱮ ᱩᱱᱤ ᱥᱚᱞᱢᱟ ᱵᱩᱲᱦᱤ ᱴᱷᱮᱱ ᱡᱟᱦᱟᱸ ᱜᱮᱞᱟᱝ ᱜᱮᱸᱰᱟ ᱡᱚᱝ ᱠᱟᱱ ᱜᱮᱸᱰᱟ ᱡᱚᱝ ᱠᱟᱱ ᱛᱟᱦᱮᱸ ᱟᱞᱟᱝ ᱯᱩᱭᱥᱟᱹ ᱡᱟᱦᱟᱸ ᱜᱮ᱾ ᱥᱮᱛᱟᱜ ᱦᱟᱺᱰᱤ ᱧᱩ, ᱟᱹᱭᱩᱵ ᱫᱮᱥᱤ ᱯᱟᱹᱣᱨᱟᱹ᱾ ᱦᱮᱸ᱾ ᱛᱟᱭᱚᱢ ᱛᱟᱭᱚᱢ ᱛᱮᱞᱟᱝ ᱪᱟᱞᱟᱜᱼᱟ᱾ ᱛᱟᱭᱚᱢ ᱛᱟᱭᱚᱢ ᱛᱮᱞᱟᱝ ᱛᱟᱭᱚᱢ ᱛᱟᱭᱚᱢ ᱛᱮᱞᱟᱝ ᱪᱟᱞᱟᱜᱼᱟ᱾ ᱪᱮᱫ ᱪᱤᱠᱟᱹᱜ ᱠᱟᱱᱟ ᱞᱟᱝ ᱧᱮᱞᱟ, ᱱᱩᱭᱟᱜ ᱯᱟᱣᱟᱨ, ᱵᱩᱲᱦᱤᱭᱟᱜ ᱯᱟᱣᱟᱨ᱾ ᱦᱳᱭ, ᱦᱳᱭ, ᱪᱮᱫ ᱢᱮᱫ ᱛᱮᱞᱟᱝ ᱧᱮᱞ ᱡᱚᱝᱟ, ᱥᱮ ᱵᱟᱝ? ᱫᱮᱞᱟ ᱫᱚ᱾ ᱴᱚᱬᱮᱭᱟ᱾ ᱢᱮᱰᱟᱢ᱾ ᱩᱱᱤ ᱠᱩᱲᱤ ᱠᱚᱭᱚᱜ ᱢᱮ, ᱦᱤᱡᱩᱜ ᱠᱟᱱᱟᱭ ᱥᱮ ᱵᱟᱝᱟ? ᱱᱚᱣᱟ ᱦᱚᱨ ᱛᱮᱜᱮ ᱦᱤᱡᱩᱜ ᱥᱮᱱᱚᱜ ᱠᱟᱱᱟ ᱫᱤᱱ ᱦᱤᱞᱳᱜ ᱪᱮᱫ ᱪᱚ᱾ ᱢᱮᱰᱟᱢ, ᱦᱤᱡᱩᱜ ᱠᱟᱱᱟᱭ, ᱢᱮᱰᱟᱢ᱾ ᱦᱤᱡᱩᱜ ᱠᱟᱱᱟᱭ᱾ ᱦᱚᱸ᱾ ᱮ ᱢᱟᱹᱭ, ᱚᱠᱟᱛᱮᱢ ᱪᱟᱞᱟᱜ ᱠᱟᱱᱟ? ᱛᱤᱸᱜᱩ ᱞᱮᱱ ᱢᱮ᱾ ᱤᱱᱟᱹ ᱦᱤᱞᱳᱜ ᱟᱢ ᱟᱞᱮᱭᱟᱜ ᱵᱟᱲᱜᱮᱢ ᱤᱡᱮᱫ ᱛᱟᱦᱮᱸᱫ, ᱩᱱᱤ ᱰᱟᱹᱱ ᱠᱟᱱᱟᱢ ᱛᱚ? ᱦᱳᱭ, ᱦᱳᱭ, ᱤᱧ ᱫᱚ ᱩᱱᱤ ᱰᱟᱹᱱ ᱥᱚᱞᱢᱟ᱾ ᱪᱤᱠᱟᱹᱭᱮᱱᱟ ᱢᱟᱥᱮ ᱞᱟᱹᱭ ᱢᱮ? ᱟᱞᱮᱭᱟᱜ ᱵᱟᱲᱜᱮ ᱨᱮ ᱟᱢ ᱪᱮᱫᱟᱜ ᱮᱢ ᱤᱡᱟ? ᱵᱟᱹᱧ ᱤᱡᱟ, ᱵᱟᱹᱧ ᱤᱡᱟ᱾ ᱵᱟᱹᱧ ᱴᱩᱭᱟ, ᱱᱤᱛᱚᱜ ᱫᱚ ᱦᱟᱱᱛᱮ ᱢᱮ᱾ ᱮᱨᱮ ᱟᱞᱮᱭᱟᱜ ᱵᱟᱲᱜᱮ ᱨᱮ᱾ ᱟᱭᱟ, ᱵᱩᱡᱽ ᱠᱤᱫᱤᱧᱟ᱾ ᱟᱨᱮ ᱢᱮᱰᱟᱢ, ᱛᱩᱭᱟ, ᱱᱚᱰᱮ᱾ ᱞᱤᱵᱩᱫ ᱜᱚᱡ ᱠᱤᱫᱤᱧᱟ, ᱱᱚᱰᱮ ᱞᱤᱵᱩᱫ᱾ ᱟᱨᱦᱚᱸ ᱤᱧᱮᱢ ᱫᱟᱞᱤᱧᱟ ᱫᱟ᱾ ᱤᱧᱟᱜ ᱫᱟᱲᱮᱢ ᱧᱮᱞ ᱠᱟᱫᱟ, ᱤᱧᱟᱜ ᱫᱟᱲᱮ, ᱤᱧᱟᱜ ᱫᱟᱲᱮᱢ ᱧᱮᱞ ᱠᱟᱫᱟ᱾ ᱢᱮᱰᱟᱢ, ᱢᱮᱱᱟᱹᱧ ᱜᱮᱭᱟ, ᱢᱮᱰᱟᱢ᱾ ᱢᱮᱰᱟᱢ, ᱢᱮᱱᱟᱹᱧ ᱜᱮᱭᱟ, ᱢᱮᱰᱟᱢ᱾ ᱢᱮᱰᱟᱢ, ᱛᱩᱭᱟᱢ ᱥᱮ, ᱢᱮᱰᱟᱢ? ᱢᱮᱰᱟᱢ, ᱛᱩᱭᱟᱢ᱾ ᱞᱚᱜᱚᱱ ᱯᱟᱱᱤ ᱤᱢᱟᱹᱧ ᱢᱮ, ᱞᱚᱜᱚᱱ᱾ ᱞᱚᱜᱚᱱ ᱤᱢᱟᱹᱧ ᱢᱮ᱾ ᱱᱚᱜᱼᱚ ᱱᱩᱭ ᱚᱵᱚᱨ ᱰᱟᱹᱱ ᱴᱷᱮᱱᱮᱢ ᱛᱟᱦᱮᱱ ᱞᱟᱹᱜᱤᱫ ᱵᱟ? ᱱᱩᱭ ᱫᱚ ᱵᱟᱭ ᱵᱮᱥ ᱪᱟᱵᱟ ᱠᱟᱱᱟ᱾ ᱵᱟᱭ ᱵᱮᱨᱮᱫᱚᱜᱼᱟ, ᱢᱮᱰᱟᱢ᱾ ᱞᱚᱜᱚᱱ ᱯᱟᱹᱴᱤ ᱵᱚᱫᱚᱞ ᱢᱮᱧ ᱞᱟᱹᱭᱟᱢ ᱠᱟᱱᱟ, ᱯᱟᱹᱴᱤ ᱞᱚᱜᱚᱱ ᱵᱚᱫᱚᱞ ᱢᱮ᱾ ᱢᱮᱰᱟᱢ, ᱢᱮᱰᱟᱢ, ᱫᱟᱞ ᱟᱞᱚᱢ ᱫᱟᱞᱤᱧᱟ᱾ ᱫᱟᱞ? ᱮᱨᱮ ᱞᱚᱞᱚ ᱜᱤᱧ ᱵᱩᱡᱷᱟᱹᱣᱟ᱾ ᱟᱞᱮᱭᱟᱜ ᱵᱟᱲᱜᱮ ᱨᱮ ᱤᱡ ᱠᱮᱜᱼᱟᱭ᱾ ᱟᱨᱦᱚᱸ ᱢᱮᱰᱟᱢ, ᱢᱮᱰᱟᱢ, ᱯᱟᱹᱴᱤᱢ ᱵᱚᱫᱚᱞᱟ ᱥᱮ ᱵᱟᱝ ᱟᱞᱮᱭᱟ? ᱵᱟᱠᱷᱟᱱ ᱱᱤᱛᱚᱜ ᱤᱧ ᱯᱷᱟᱭ ᱠᱚᱴᱟᱝ ᱜᱤᱰᱤ ᱠᱟᱢᱟ᱾ ᱢᱮᱰᱟᱢ, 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 ᱵᱚᱫᱚᱞᱤᱧ ᱢᱮᱰᱟᱢ᱾ ᱪᱮᱫ ᱩᱱᱤ ᱢᱟᱹᱡᱷᱤ ᱥᱟᱞᱟᱜ ᱫᱚ ᱵᱚᱜᱚᱨ ᱵᱚᱜᱚᱨᱚᱜ ᱠᱟᱱᱟ? ᱭᱟ, ᱦᱤᱡᱩᱜ ᱢᱮᱥᱮ, ᱵᱮᱨᱮᱫ ᱨᱟᱹᱧ ᱢᱮ᱾ ᱪᱮᱫ ᱤᱧ ᱫᱚ ᱠᱚᱢᱮᱢ ᱢᱚᱱᱮ ᱠᱟᱫᱤᱧᱟ ᱥᱮ? ᱵᱟᱢ ᱴᱷᱤᱠᱟᱹ ᱠᱟᱫᱤᱧᱟ? ᱤᱧᱟᱹᱜ ᱧᱩᱛᱩᱢ ᱫᱚ ᱦᱩᱭᱩᱜ ᱠᱟᱱᱟ ᱥᱤᱱᱜᱚ, ᱥᱤᱱᱜᱚ ᱵᱮᱥᱨᱟ᱾ ᱱᱤᱛᱚᱜ ᱟᱢ ᱴᱷᱮᱱ ᱫᱚ ᱪᱤᱞᱤ ᱦᱚᱸ ᱵᱟᱠᱚ ᱛᱟᱦᱮᱱᱟ᱾ ᱯᱟᱹᱴᱤᱢ ᱵᱚᱫᱚᱞᱟ ᱥᱮ ᱵᱟᱝᱟ ᱞᱟᱹᱭ ᱢᱮ ᱞᱚᱜᱚᱱ᱾ ᱵᱚᱫᱚᱞᱟᱹᱧ, ᱵᱚᱫᱚᱞᱟᱹᱧ, ᱢᱮᱰᱟᱢ᱾ ᱵᱚᱫᱚᱞᱟᱢ ᱛᱚ? ᱵᱚᱫᱚᱞᱟᱹᱧ᱾ ᱛᱮᱦᱮᱧ ᱠᱷᱚᱱ ᱤᱧᱟᱹᱜ ᱴᱤᱢ ᱨᱮ ᱯᱮ ᱛᱟᱦᱮᱱᱟ᱾ ᱞᱤᱧ ᱵᱚᱫᱚᱞᱟ᱾ ᱟᱨ ᱱᱩᱭ ᱰᱚᱱ ᱥᱚᱞᱢᱟ ᱴᱷᱮᱡ ᱫᱚ ᱵᱟᱹᱞᱤᱧ ᱛᱟᱦᱮᱱᱟ᱾ ᱱᱩᱭ ᱟᱹᱞᱤᱧ ᱪᱟᱹᱠᱨᱤ ᱠᱷᱚᱱᱮ ᱚᱰᱚᱠ ᱠᱟᱜ ᱞᱤᱧᱟ᱾ ᱡᱚᱢᱟᱜ ᱦᱚᱸ ᱵᱟᱭ ᱮᱢᱟᱜ ᱞᱤᱧᱟ᱾ ᱡᱚᱢᱟᱜ ᱦᱚᱸ ᱵᱟᱭ ᱮᱢᱟᱜ ᱞᱤᱧᱟ᱾ ᱧᱩ ᱦᱚᱸ ᱵᱟᱭ ᱮᱢᱟᱜ ᱞᱤᱧᱟ᱾ ᱟᱹᱵᱤᱱ ᱪᱮᱫ ᱦᱚᱸ ᱟᱞᱚᱵᱤᱱ ᱪᱤᱱᱛᱟᱹᱭᱟ᱾ ᱦᱮᱸ᱾ ᱡᱚᱛᱚ ᱚᱱᱟ ᱤᱧ ᱵᱮᱵᱚᱥᱛᱷᱟᱭᱟ᱾ ᱤᱧ ᱟᱯᱮ ᱡᱚᱛᱚᱣᱟᱜ ᱤᱧ ᱯᱩᱨᱚᱱ ᱯᱮᱭᱟ᱾ ᱮ, ᱥᱤᱝᱠᱟ ᱢᱮᱰᱟᱢ᱾ ᱡᱚᱢ, ᱫᱷᱚᱱ ᱥᱚᱢᱯᱚᱛᱤ ᱧᱩ ᱦᱚᱸ ᱧᱟᱢᱚᱜᱼᱟ, ᱧᱩ ᱦᱚᱸ᱾ ᱧᱩ ᱦᱚᱸ ᱧᱟᱢᱚᱜᱼᱟ᱾ ᱟᱫᱚ ᱚᱱᱟ ᱰᱮᱯᱪᱤ ᱥᱟᱵ ᱫᱚ ᱥᱤᱝᱠᱟ ᱢᱮᱰᱟᱢ ᱱᱩᱭ ᱴᱷᱮᱱ ᱫᱚ ᱵᱟᱹᱧ ᱛᱟᱦᱮᱱᱟ᱾ ᱦᱳᱭ᱾ ᱛᱤ ᱠᱚ ᱦᱟᱹᱥᱩ ᱪᱟᱵᱟ ᱠᱮᱫᱤᱧᱟ᱾ ᱮ, ᱥᱤᱝᱠᱟ ᱢᱮᱰᱟᱢ, ᱛᱚᱵᱮ ᱵᱤᱱ ᱥᱟᱵ ᱢᱮ, ᱫᱮᱠᱷᱟᱣᱟᱹᱧ᱾ ᱫᱮᱠᱷᱟᱣᱟᱹᱧ ᱢᱮ᱾ ᱥᱤᱝᱠᱟ ᱢᱮᱰᱟᱢ᱾ ᱤᱭᱟᱹ, ᱪᱟᱞᱟᱜ ᱟᱵᱚᱱ᱾ ᱥᱤᱝᱠᱟ ᱢᱮᱰᱟᱢ ᱠᱤ ᱡᱚᱭ ᱦᱳ, ᱥᱤᱝᱠᱟ ᱢᱮᱰᱟᱢ ᱠᱤ ᱡᱚᱭ᱾ ᱥᱤᱝᱠᱟ ᱢᱮᱰᱟᱢ ᱠᱤ ᱡᱚᱭ᱾ ᱟᱢ ᱫᱚ ᱛᱟᱦᱮᱸ ᱠᱚᱜ ᱢᱮ᱾ ᱰᱚᱱ ᱥᱚᱞᱢᱟ ᱛᱟᱦᱮᱸ ᱠᱚᱜ ᱢᱮ᱾ ᱢᱤᱫ ᱫᱷᱟᱣ ᱜᱟᱱ, ᱢᱤᱫ ᱫᱷᱟᱣ ᱜᱟᱱᱤᱧ ᱛᱷᱟᱹᱭᱟᱹ ᱧᱚᱜ ᱮᱭᱟ᱾ ᱤᱧ ᱦᱚᱸ ᱟᱹᱪᱩᱨ ᱦᱚᱪᱚ ᱠᱤᱧᱟ᱾ ᱫᱮᱥᱤ ᱡᱤᱞ ᱦᱚᱸ ᱵᱟᱢ ᱮᱢᱟᱫᱤᱧᱟ, ᱯᱟᱹᱣᱨᱟᱹ ᱵᱟᱢ ᱮᱢᱟᱫᱤᱧᱟ᱾ ᱮᱭᱳ! ᱵᱟᱭᱜᱟᱱ᱾ ᱮᱢ ᱠᱟᱜ ᱯᱮ ᱛᱟᱦᱮᱸ ᱫᱚ᱾ ᱤᱱᱟᱹ ᱛᱮ ᱤᱧᱟᱹᱜ ᱛᱟᱺᱜᱤ ᱯᱮ ᱤᱫᱤ ᱛᱚᱨᱟᱭ ᱯᱮ᱾ ᱮ ᱡᱟᱞ ᱪᱟᱴᱟ᱾ ᱮ ᱭᱟ, ᱮ ᱴᱚᱲᱭᱟ, ᱭᱟ, ᱤᱫᱤ ᱛᱚᱨᱟᱭ ᱛᱟᱹᱧ ᱯᱮ, ᱱᱚᱣᱟ ᱞᱟᱴᱟ ᱨᱮᱫᱚ ᱟᱞᱚᱯᱮ ᱵᱟᱹᱜᱤᱭᱟᱹᱧᱟ᱾ ᱮ ᱵᱟᱨᱚ ᱵᱤᱫᱷᱩᱣᱟᱹ᱾ ᱮᱭᱟ, ᱧᱩᱛ ᱪᱟᱵᱟᱭᱮᱱ ᱫᱚ, ᱤᱫᱤ ᱛᱚᱨᱟᱧ ᱯᱮᱥᱮ᱾ ᱦᱟᱹᱛᱤ ᱠᱚᱠᱚ ᱦᱤᱡᱩᱜᱼᱟ, ᱢᱮᱱᱠᱷᱟᱱ ᱞᱟᱡ ᱠᱚᱠᱚ ᱞᱮᱵᱮᱫ ᱯᱩᱴᱩᱡ ᱛᱤᱧᱟ᱾ ᱪᱤ, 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 ᱮᱱᱟ ᱰᱚᱱ ᱥᱚᱞᱢᱟ ᱦᱩᱭ ᱠᱟᱛᱮ ᱨᱮᱦᱚᱸ ᱱᱩᱠᱩ ᱡᱟᱞ ᱪᱟᱴᱟ ᱮᱨᱮᱞ ᱢᱟ ᱵᱟᱛᱟ ᱜᱮ ᱵᱟᱠᱚ ᱵᱟᱛᱟ ᱞᱤᱫᱤᱧᱟ᱾ ᱱᱩᱱ ᱢᱟᱨᱟᱝ ᱢᱟᱰᱟᱢ ᱦᱩᱭ ᱠᱟᱛᱮ ᱤᱧ ᱫᱚ ᱪᱮᱫ ᱤᱧ ᱪᱤᱠᱟᱹᱭᱟ? ᱪᱤ, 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 ᱱᱚᱣᱟ ᱰᱚᱱ ᱜᱤᱧ ᱵᱟᱹᱜᱤᱭᱟ, ᱵᱟᱠᱷᱟᱱ ᱵᱟᱝ ᱜᱟᱱᱚᱜᱼᱟ᱾ ᱟᱭᱳ, ᱰᱟᱹᱝᱨᱤ ᱥᱟᱹᱲᱤᱢ ᱦᱤᱡᱩᱜ ᱪᱮᱫ ᱮᱱᱟ ᱛᱷᱟᱹᱭᱟᱹ ᱠᱤᱫᱤᱧ ᱛᱮ ᱛᱟᱞᱟ ᱰᱟᱸᱰᱟ ᱨᱮ, ᱦᱟᱭ, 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 ᱦᱟᱭ᱾